ᱢᱟᱞᱚᱛᱤ ᱢᱩᱨᱢᱩ ᱵᱷᱤᱰᱤᱭᱳ ᱨᱮ ᱛᱟᱞᱟᱨᱮ ᱪᱮᱫ ᱮ ᱞᱟᱹᱭ ᱠᱮᱫᱟ? ᱡᱮ ᱤᱧ ᱫᱚ ᱱᱩᱠᱩ ᱜᱤᱫᱽᱨᱟᱹ ᱯᱷᱨᱤ ᱛᱤᱧ ᱯᱟᱲᱦᱟᱣᱮᱫ ᱠᱚᱣᱟ, ᱚᱠᱚᱭ ᱜᱮ ᱴᱟᱠᱟ ᱯᱚᱭᱥᱟ ᱦᱚᱸ ᱵᱟᱝ ᱠᱚ ᱮᱢ ᱟᱠᱟᱫᱤᱧᱟ, ᱟᱨ ᱱᱚᱣᱟ ᱡᱟᱦᱟᱸ ᱚᱲᱟᱜ, ᱚᱱᱟ ᱚᱲᱟᱜ ᱫᱚ ᱤᱧ ᱛᱤᱧ ᱵᱮᱱᱟᱣ ᱟᱠᱟᱫᱟ ᱥᱮ ᱟᱹᱛᱩ ᱦᱚᱲᱤᱧ ᱵᱮᱱᱟᱣ ᱦᱚᱪᱚ ᱟᱠᱟᱫ ᱠᱚᱣᱟ᱾ ᱢᱟᱱᱮ ᱟᱢᱟᱜ ᱡᱟᱭᱜᱟ ᱨᱮᱜᱮ ᱚᱱᱟ ᱚᱲᱟᱜ ᱥᱠᱩᱞ ᱫᱚ ᱦᱩᱭ ᱠᱟᱱᱟ? ᱦᱩᱭ ᱠᱟᱱᱟ᱾ ᱡᱟᱦᱟᱸ ᱨᱮ ᱢᱟᱞᱚᱛᱤ ᱟᱨ ᱱᱩᱭ ᱥᱨᱤᱢᱚᱭ ᱡᱟᱦᱟᱸᱭ ᱯᱟᱲᱦᱟᱣᱮᱫ ᱠᱚᱣᱟ ᱠᱚ᱾ ᱦᱮᱸ᱾ ᱛᱚ ᱭᱟᱨ ᱜᱟᱛᱮ ᱠᱚ, ᱮᱦᱚᱵ ᱨᱮᱭᱟᱜ ᱵᱷᱤᱰᱤᱭᱳ ᱠᱞᱤᱯ ᱨᱮ ᱡᱟᱦᱟᱸᱭ ᱵᱟᱵᱟ ᱦᱚᱲ ᱯᱮ ᱧᱮᱞ ᱠᱮᱫᱮᱭᱟ ᱥᱮ ᱢᱟᱨᱟᱝᱵᱟ ᱦᱚᱲ ᱯᱮ ᱧᱮᱞ ᱠᱮᱫᱮᱭᱟ, ᱩᱱᱤ ᱢᱟᱨᱟᱝᱵᱟ ᱦᱚᱲ ᱫᱚ ᱡᱟᱦᱟᱸᱭ ᱫᱚ ᱵᱟᱝ ᱠᱟᱱᱟᱭ, ᱩᱱᱤ ᱫᱚ ᱯᱩᱨᱩᱞᱤᱭᱟᱹ ᱚᱡᱳᱫᱽᱫᱷᱟ ᱯᱟᱦᱟᱲ ᱨᱮᱭᱟᱜ ᱡᱤᱞᱤᱝ ᱥᱮᱨᱮᱝ ᱦᱚᱲ ᱟᱹᱛᱩ ᱨᱮᱱ ᱢᱟᱨᱟᱝᱵᱟ ᱠᱟᱱᱟᱭ, ᱡᱟᱦᱟᱸ ᱫᱚ ᱟᱯᱮ ᱯᱮ ᱟᱸᱡᱚᱢ ᱠᱟᱫᱮ ᱜᱮᱭᱟ, ᱩᱱᱤ ᱢᱟᱞᱚᱛᱤ ᱢᱩᱨᱢᱩ, ᱡᱟᱦᱟᱸ ᱫᱚ ᱥᱚᱢᱟᱡᱽ ᱜᱚᱜᱚ ᱥᱮ ᱪᱟᱸᱫᱳ ᱞᱮᱠᱟᱱ ᱜᱚᱜᱚ ᱦᱚᱲ ᱵᱚᱱ ᱢᱮᱛᱟᱭ ᱠᱟᱱᱟ᱾ ᱩᱱᱤ ᱜᱚᱜᱚ ᱦᱚᱲ ᱡᱟᱦᱟᱸ ᱫᱚ ᱟᱡᱨᱮᱱ ᱜᱤᱫᱟᱹᱨ, ᱢᱟᱱᱮ ᱢᱤᱫᱴᱮᱡ ᱡᱟᱱᱟᱢ ᱵᱟᱞᱮ ᱜᱤᱫᱽᱨᱟᱹ, 2 ᱢᱟᱥ ᱨᱮᱱ ᱜᱤᱫᱽᱨᱟᱹ ᱦᱚᱵᱚᱨ ᱠᱟᱛᱮ ᱟᱠᱚ ᱟᱹᱛᱩ ᱨᱮᱱ 100ᱴᱤ ᱜᱟᱱ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱥᱤᱠᱠᱷᱟ ᱮᱢᱟᱣ ᱠᱚ ᱠᱟᱱᱟ, ᱚᱱᱟ ᱦᱚᱸ ᱵᱤᱱᱟᱹ ᱯᱚᱭᱥᱟ ᱛᱮ, ᱯᱷᱨᱤ ᱚᱯᱷ ᱠᱚᱥᱴ, ᱵᱤᱱᱟᱹ ᱯᱚᱭᱥᱟ ᱛᱮ ᱯᱟᱲᱦᱟᱣᱮᱫ ᱠᱚᱣᱟᱭ᱾ ᱟᱫᱚ ᱚᱱᱟ ᱟᱹᱛᱩ ᱨᱮᱱ ᱜᱮ ᱱᱩᱭ ᱵᱟᱵᱟ ᱦᱚᱲ ᱫᱚ ᱠᱟᱱᱟᱭ᱾ ᱟᱨ ᱡᱟᱦᱟᱸ ᱥᱠᱩᱞ ᱨᱮ ᱢᱟᱞᱚᱛᱤ ᱢᱩᱨᱢᱩᱭ ᱯᱟᱲᱦᱟᱣᱮᱫ ᱠᱚᱣᱟ, ᱚᱱᱟ ᱥᱠᱩᱞ ᱨᱮᱭᱟᱜ ᱡᱟᱭᱜᱟ ᱫᱚ ᱡᱟᱦᱟᱸᱭ ᱱᱩᱭ ᱢᱟᱨᱟᱝᱵᱟ ᱵᱚᱱ ᱧᱮᱞᱮ ᱠᱟᱱᱟ, ᱩᱱᱤ ᱢᱟᱨᱟᱝᱵᱟ ᱦᱚᱲᱟᱜ ᱠᱟᱱ ᱜᱮᱭᱟ᱾ ᱚᱱᱟ ᱦᱚᱸ ᱯᱷᱨᱤ ᱛᱮ ᱫᱟᱱ ᱠᱟᱫᱟ᱾ ᱢᱟᱞᱚᱛᱤ ᱢᱩᱨᱢᱩ ᱫᱚ ᱯᱨᱚᱛᱷᱚᱢ ᱨᱮ ᱱᱩᱠᱩ ᱜᱤᱫᱽᱨᱟᱹ ᱫᱚ ᱚᱲᱟᱜ ᱨᱮᱜᱮ ᱯᱟᱲᱦᱟᱣᱮᱫ ᱠᱚ ᱛᱟᱦᱮᱱᱟ᱾ ᱟᱫᱚ ᱛᱟᱨᱯᱚᱨ ᱫᱟᱨᱮ ᱵᱩᱴᱟᱹ ᱨᱮ ᱯᱟᱲᱦᱟᱣᱮᱫ ᱠᱚ ᱛᱟᱦᱮᱱᱟ᱾ ᱟᱫᱚ ᱫᱟᱨᱮ ᱵᱩᱴᱟᱹ ᱨᱮ ᱯᱟᱲᱦᱟᱣ ᱯᱟᱲᱦᱟᱣ ᱟᱫᱚ ᱚᱸᱰᱮ ᱢᱤᱫᱴᱮᱡ ᱡᱟᱭᱜᱟ ᱠᱷᱟᱹᱞᱤ ᱜᱮ ᱛᱟᱦᱮᱸ ᱠᱟᱱᱟ ᱱᱩᱭ ᱢᱟᱨᱟᱝᱵᱟ ᱦᱚᱲᱟᱜ᱾ ᱟᱫᱚ ᱱᱩᱭ ᱢᱟᱨᱟᱝᱵᱟ ᱴᱷᱮᱡ ᱱᱩᱭ ᱢᱟᱞᱚᱛᱤ ᱢᱩᱨᱢᱩᱭ ᱪᱟᱞᱟᱜ ᱠᱟᱱᱟ᱾ ᱪᱟᱞᱟᱣ ᱠᱟᱛᱮ ᱨᱤᱠᱩᱭᱮᱥᱴᱚᱜ ᱠᱟᱱᱟ ᱡᱮ, "ᱢᱟᱨᱟᱝᱵᱟ, ᱚᱱᱟ ᱟᱢᱟᱜ ᱡᱟᱦᱟᱸ ᱡᱟᱭᱜᱟ ᱟᱢᱟᱜ ᱥᱮ ᱡᱩᱢᱤ ᱟᱢᱟᱜ ᱠᱷᱟᱹᱞᱤ ᱜᱮᱛᱟᱢᱟ, ᱚᱸᱰᱮ ᱤᱧ ᱜᱤᱫᱽᱨᱟᱹᱧ ᱯᱟᱲᱦᱟᱣ ᱠᱚᱣᱟ, ᱟᱢ ᱡᱩᱫᱤᱢ ᱮᱢᱚᱜ ᱠᱷᱟᱡ, ᱟᱢᱟᱜ ᱠᱩᱥᱤ ᱨᱟᱹᱡᱤ ᱡᱩᱫᱤᱢ ᱮᱢᱚᱜ ᱠᱷᱟᱡ, ᱛᱟᱦᱚᱞᱮ ᱚᱸᱰᱮ ᱟᱞᱮ ᱥᱠᱩᱞ ᱞᱮ ᱵᱮᱨᱮᱫᱟ᱾" ᱛᱚ ᱜᱟᱛᱮ ᱠᱚ, ᱚᱸᱰᱮ ᱱᱩᱭ ᱵᱟᱵᱟ ᱦᱚᱲ ᱵᱤᱱᱟᱹ ᱪᱤᱱᱛᱟᱹ ᱵᱷᱟᱵᱽᱱᱟ ᱠᱟᱛᱮ, ᱢᱮᱫ ᱡᱟᱹᱯᱤᱫ ᱠᱟᱛᱮ ᱚᱱᱟ ᱡᱟᱭᱜᱟ ᱥᱮ ᱚᱱᱟ ᱟᱭᱟᱜ ᱡᱩᱢᱤ ᱩᱱᱤ ᱠᱷᱩᱥᱤ ᱨᱟᱹᱥᱠᱟᱹ ᱛᱮ ᱫᱟᱱ ᱠᱮᱫᱟ᱾ ᱪᱮᱫᱟᱜ ᱥᱮ ᱩᱱᱤ ᱧᱮᱞ ᱠᱟᱫᱟ ᱟᱠᱚ ᱟᱹᱛᱩ ᱨᱮ ᱛᱤᱱᱟᱹᱜ ᱟᱸᱴ ᱥᱤᱠᱠᱷᱟ ᱨᱮᱭᱟᱜ ᱚᱵᱷᱟᱵᱽ ᱢᱮᱱᱟᱜᱼᱟ᱾ ᱚᱱᱟ ᱤᱭᱟᱹᱛᱮ ᱵᱤᱱᱟᱹ ᱪᱤᱱᱛᱟᱹ ᱵᱷᱟᱵᱽᱱᱟ ᱠᱟᱛᱮ ᱜᱮ, ᱠᱷᱩᱥᱤ ᱨᱟᱹᱥᱠᱟᱹ ᱠᱟᱛᱮ ᱜᱮ ᱚᱱᱟ ᱡᱩᱢᱤ ᱥᱮ ᱟᱭᱟᱜ ᱡᱟᱭᱜᱟ ᱚᱱᱟᱭ ᱫᱟᱱ ᱠᱟᱫᱟ ᱥᱠᱩᱞ ᱜᱤᱫᱽᱨᱟᱹ ᱞᱟᱹᱜᱤᱫ ᱛᱮ᱾ ᱟᱨ ᱱᱩᱭ ᱚᱱᱟᱜᱮ ᱩᱱᱤᱭᱟᱜ ᱪᱤᱱᱛᱟᱹ ᱵᱷᱟᱵᱽᱱᱟ ᱦᱮᱱᱟᱜ ᱛᱟᱭᱟ ᱡᱮ ᱟᱠᱚ ᱟᱹᱛᱩ ᱨᱮ ᱡᱟᱛᱮ ᱡᱚᱛᱚ ᱜᱤᱫᱽᱨᱟᱹ ᱡᱟᱛᱮ ᱠᱚ ᱥᱤᱠᱠᱷᱤᱛᱚᱜ, ᱚᱱᱟ ᱞᱟᱹᱜᱤᱫ ᱛᱮ ᱟᱨ ᱞᱟᱹᱴᱩ ᱥᱮᱫ ᱡᱟᱛᱮ, ᱞᱟᱦᱟ ᱥᱮᱫ ᱡᱟᱛᱮ ᱱᱩᱠᱩ ᱯᱟᱲᱦᱟᱣ ᱠᱟᱛᱮ ᱠᱚ ᱞᱟᱦᱟ ᱫᱟᱲᱮᱜ, ᱚᱱᱟ ᱪᱤᱱᱛᱟᱹ ᱵᱷᱟᱵᱽᱱᱟ ᱤᱭᱟᱹ ᱛᱮᱜᱮ ᱱᱩᱭ ᱫᱚ ᱟᱭᱟᱜ ᱡᱩᱢᱤ ᱡᱟᱭᱜᱟᱭ ᱫᱟᱱ ᱠᱟᱫᱟ᱾ ᱛᱚ ᱜᱟᱛᱮ ᱠᱚ, ᱱᱚᱰᱮ ᱤᱧ ᱱᱤᱭᱟᱹᱧ ᱢᱮᱱᱟ ᱡᱮ ᱟᱠᱚ ᱟᱹᱛᱩ ᱨᱮᱱ ᱡᱚᱛᱚ ᱦᱚᱲ ᱠᱚ ᱥᱟᱯᱳᱨᱴᱟᱭ ᱜᱮᱭᱟ ᱱᱩᱭ ᱢᱟᱞᱚᱛᱤ ᱢᱩᱨᱢᱩ, ᱥᱮ ᱡᱚᱛᱚ ᱦᱚᱲ ᱜᱮ ᱢᱟᱱᱮ ᱱᱩᱭ ᱢᱟᱞᱚᱛᱤ ᱢᱩᱨᱢᱩ ᱥᱟᱯᱳᱨᱴ ᱨᱮ ᱦᱮᱱᱟᱜ ᱠᱚᱣᱟ᱾ ᱟᱫᱚ ᱠᱤᱪᱷᱩ ᱠᱤᱪᱷᱩ ᱦᱚᱲ ᱦᱮᱱᱟᱜ ᱠᱚᱣᱟ ᱡᱟᱦᱟᱸ ᱫᱚ ᱢᱟᱞᱚᱛᱤ ᱢᱩᱨᱢᱩ ᱟᱹᱰᱤ ᱡᱳᱨ ᱠᱚ ᱵᱤᱨᱳᱫᱷ ᱠᱟᱱᱟ ᱥᱮ ᱥᱚᱛᱨᱩᱛᱟᱭᱮᱫ ᱠᱟᱱᱟ ᱠᱚ ᱩᱱᱤ ᱥᱟᱛᱮ, ᱟᱨ ᱠᱚ ᱢᱮᱛᱟᱭ ᱠᱟᱱᱟ ᱡᱮ ᱩᱱᱤ ᱫᱚ ᱴᱟᱠᱟ ᱞᱳᱵᱷᱤ ᱠᱟᱱᱟᱭ ᱟᱨ ᱯᱷᱨᱤ ᱛᱮᱫᱚ ᱯᱚᱭᱥᱟ, ᱢᱟᱱᱮ ᱯᱷᱨᱤ ᱛᱮᱫᱚ ᱵᱟᱭ ᱯᱟᱲᱦᱟᱣᱮᱫ ᱠᱚᱣᱟ᱾ ᱚᱠᱟ ᱞᱮᱠᱟ ᱢᱟᱞᱚᱛᱤ ᱢᱩᱨᱢᱩ ᱟᱨ ᱟᱡ ᱡᱟᱶᱟᱭ ᱵᱟᱝᱠᱟ ᱢᱩᱨᱢᱩ ᱚᱠᱟ ᱞᱮᱠᱟ ᱢᱟᱥᱴᱟᱨ ᱢᱟᱭᱤᱱᱰ ᱠᱤᱱ ᱠᱷᱮᱞᱟᱣ ᱟᱠᱟᱫᱟ, ᱫᱤᱥᱚᱢ ᱦᱚᱲ ᱮᱲᱮ ᱠᱤᱱ ᱥᱟᱡᱟᱣ ᱟᱠᱟᱫ ᱠᱚᱣᱟ᱾ ᱩᱱᱠᱤᱱᱟᱜ ᱴᱟᱨᱜᱮᱴ ᱡᱮ ᱫᱤᱥᱚᱢ ᱦᱚᱲ ᱴᱷᱮᱱ ᱠᱷᱚᱱ ᱟᱞᱟᱝ ᱞᱟᱠᱷ ᱞᱟᱠᱷ ᱦᱟᱡᱟᱨ ᱦᱟᱡᱟᱨ ᱴᱟᱠᱟ ᱞᱟᱝᱠᱟ ᱡᱟᱛᱮ ᱟᱞᱟᱝᱟᱜ ᱦᱩᱭᱩᱜ ᱢᱟ᱾ ᱢᱟᱞᱚᱛᱤ ᱢᱩᱨᱢᱩ ᱵᱷᱤᱰᱤᱭᱳ ᱨᱮ ᱛᱟᱞᱟᱨᱮ ᱪᱮᱫ ᱮ ᱞᱟᱹᱭ ᱠᱮᱫᱟ? ᱡᱮ ᱤᱧ ᱫᱚ ᱱᱩᱠᱩ ᱜᱤᱫᱽᱨᱟᱹ ᱯᱷᱨᱤ ᱛᱤᱧ ᱯᱟᱲᱦᱟᱣᱮᱫ ᱠᱚᱣᱟ, ᱚᱠᱚᱭ ᱜᱮ ᱴᱟᱠᱟ ᱯᱚᱭᱥᱟ ᱦᱚᱸ ᱵᱟᱝ ᱠᱚ ᱮᱢ ᱟᱠᱟᱫᱤᱧᱟ, ᱟᱨ ᱱᱚᱣᱟ ᱡᱟᱦᱟᱸ ᱚᱲᱟᱜ, ᱚᱱᱟ ᱚᱲᱟᱜ ᱫᱚ ᱤᱧ ᱛᱤᱧ ᱵᱮᱱᱟᱣ ᱟᱠᱟᱫᱟ ᱥᱮ ᱟᱹᱛᱩ ᱦᱚᱲᱤᱧ ᱵᱮᱱᱟᱣ ᱦᱚᱪᱚ ᱟᱠᱟᱫ ᱠᱚᱣᱟ᱾ ᱚᱱᱮ ᱡᱮ ᱢᱤᱫᱴᱟᱝ ᱠᱩᱲᱤ ᱜᱤᱫᱟᱹᱨ ᱦᱚᱲ ᱱᱩᱱᱟᱹᱜ ᱮᱲᱮ ᱠᱟᱛᱷᱟᱭ ᱞᱟᱹᱭ ᱠᱮᱫᱟ᱾ ᱛᱚ ᱯᱮ ᱟᱸᱡᱚᱢ ᱠᱮᱫ ᱛᱟᱭᱟ ᱱᱩᱭ ᱠᱷᱚᱠᱞᱚ ᱵᱚᱦᱚᱜ ᱦᱟᱲᱟᱢ ᱴᱚᱭᱟ᱾ ᱱᱩᱭ ᱦᱟᱲᱟᱢᱚᱜ ᱠᱟᱱ ᱨᱮᱦᱚᱸ ᱦᱩᱫᱤᱥ ᱜᱮᱭᱟᱱ ᱮᱠᱫᱚᱢ ᱵᱟᱹᱱᱩᱜ ᱛᱟᱭᱟ ᱡᱮ ᱢᱟᱞᱚᱛᱤ ᱢᱩᱨᱢᱩ ᱤᱱᱟᱹᱜ ᱢᱟᱨᱟᱝ ᱥᱚᱢᱟᱡᱽ ᱜᱚᱜᱚ, ᱡᱟᱦᱟᱸ ᱫᱚ ᱤᱱᱟᱹᱜ ᱢᱚᱡᱽ ᱮ ᱠᱟᱹᱢᱤᱭᱮᱫ ᱠᱟᱱᱟ ᱟᱵᱚ ᱥᱚᱢᱟᱡᱽ ᱞᱟᱹᱜᱤᱫ ᱛᱮ, ᱠᱟᱹᱴᱤᱡ ᱠᱟᱹᱴᱤᱡ ᱜᱤᱫᱽᱨᱟᱹᱭ ᱥᱤᱠᱠᱷᱤᱛᱚ ᱦᱚᱪᱚᱭᱮᱫ ᱠᱚᱣᱟ ᱡᱮ ᱵᱤᱱᱟᱹ ᱯᱚᱭᱥᱟ ᱛᱮ, ᱟᱨ ᱱᱩᱭ ᱱᱤᱝᱠᱟᱭ ᱵᱟᱫᱱᱟᱢ ᱫᱮ ᱠᱟᱱᱟ, ᱴᱟᱠᱟ ᱞᱳᱵᱷᱤ ᱥᱮ ᱢᱟᱞᱚᱛᱤ ᱢᱩᱨᱢᱩ ᱵᱚᱞᱮ ᱮᱲᱮ ᱠᱟᱛᱷᱟᱭ ᱞᱟᱹᱭ ᱠᱟᱫᱟ᱾ ᱟᱫᱚ ᱤᱧ ᱱᱤᱭᱟᱹ ᱜᱮ ᱵᱩᱡᱷᱟᱹᱣ ᱵᱟᱹᱧ ᱧᱟᱢ ᱮᱫᱟ, ᱟᱫᱚ ᱱᱩᱭ ᱢᱟᱞᱚᱛᱤ ᱢᱩᱨᱢᱩ ᱫᱚ ᱪᱮᱫ ᱮᱲᱮ ᱠᱟᱛᱷᱟᱭ ᱞᱟᱹᱭ ᱠᱟᱫᱟ? ᱱᱤᱭᱟᱹ ᱜᱮ ᱮᱲᱮ ᱠᱟᱛᱷᱟᱭ ᱞᱟᱹᱭ ᱠᱟᱫᱟ ᱡᱮ ᱩᱱᱤ ᱯᱷᱨᱤ ᱛᱮ ᱯᱟᱲᱦᱟᱣᱮᱫ ᱠᱚᱣᱟ? ᱟᱫᱚ ᱱᱤᱭᱟᱹ ᱢᱟ ᱥᱟᱹᱨᱤ ᱠᱟᱛᱷᱟ ᱠᱟᱱ ᱜᱮᱭᱟ ᱡᱮ ᱩᱱᱤ ᱯᱷᱨᱤ ᱛᱮ ᱯᱟᱲᱦᱟᱣᱮᱫ ᱠᱚᱣᱟᱭ᱾ ᱟᱫᱚ ᱱᱤᱭᱟᱹ ᱦᱚᱸᱭ ᱢᱮᱱ ᱠᱟᱫᱟ ᱡᱮ ᱟᱹᱛᱩ ᱦᱚᱲ ᱢᱤᱞᱮ ᱚᱱᱟ ᱡᱟᱦᱟᱸ ᱥᱠᱩᱞ ᱴᱟᱜ ᱦᱩᱭ ᱠᱟᱱᱟ, ᱟᱹᱛᱩ ᱦᱚᱲ ᱢᱤᱞᱮ ᱠᱚ ᱵᱮᱱᱟᱣ ᱠᱟᱫᱟ᱾ ᱪᱮᱫ ᱱᱤᱭᱟᱹ ᱠᱟᱛᱷᱟ ᱮᱲᱮ ᱞᱟᱹᱭ ᱠᱟᱫᱟ? ᱛᱚ ᱜᱟᱛᱮ ᱠᱚ, ᱱᱩᱭ ᱚᱱᱤᱞ ᱪᱚᱱᱫᱨᱚ ᱢᱟᱨᱰᱤ ᱱᱤᱭᱟᱹᱭ ᱢᱮᱱ ᱦᱚᱪᱚᱭᱮᱫ ᱠᱟᱱᱟ ᱡᱮ ᱵᱚᱞᱮ ᱩᱱᱤ ᱡᱟᱦᱟᱸ ᱥᱠᱩᱞ ᱠᱚ ᱵᱮᱱᱟᱣ ᱠᱟᱫᱟ, ᱚᱱᱟ ᱫᱚ ᱟᱹᱛᱩ ᱦᱚᱲ ᱢᱤᱞᱮ ᱫᱚ ᱵᱟᱠᱚ ᱵᱮᱱᱟᱣ ᱠᱟᱫᱟ᱾ ᱛᱚ ᱜᱟᱛᱮ ᱠᱚ, ᱡᱟᱦᱟᱸ ᱥᱠᱩᱞ ᱠᱚ ᱵᱮᱱᱟᱣ ᱠᱟᱫᱟ, ᱚᱠᱚᱭᱟᱜ ᱡᱟᱭᱜᱟ ᱨᱮᱠᱚ ᱵᱮᱱᱟᱣ ᱠᱟᱫᱟ, ᱩᱱᱤ ᱦᱚᱲ ᱜᱮ ᱢᱮᱱᱮᱫ ᱠᱟᱱᱟᱭ, ᱩᱱᱤ ᱦᱚᱲ ᱜᱮ ᱯᱷᱩᱞ ᱯᱨᱩᱯᱷ ᱠᱟᱛᱮ ᱢᱮᱱᱮᱫ ᱠᱟᱱᱟᱭ ᱡᱮ ᱚᱱᱟ ᱡᱟᱭᱜᱟ, ᱚᱱᱮ ᱡᱟᱦᱟᱸᱭᱟᱜ ᱡᱟᱭᱜᱟ ᱠᱚ ᱵᱮᱱᱟᱣ ᱠᱟᱫᱟ, ᱩᱱᱤ ᱜᱮ ᱢᱮᱱᱮᱫ ᱠᱟᱱᱟ ᱡᱮ ᱯᱩᱨᱟᱹ ᱟᱹᱛᱩ ᱦᱚᱲ ᱢᱤᱞᱮ ᱚᱱᱟ ᱥᱠᱩᱞ ᱠᱚ ᱵᱮᱱᱟᱣ ᱠᱟᱫᱟ᱾ ᱛᱚ ᱩᱱᱤ ᱢᱟᱨᱟᱝᱵᱟ ᱠᱟᱛᱷᱟ ᱜᱮ ᱟᱸᱡᱚᱢ ᱛᱟᱵᱚᱱ ᱯᱮ, ᱯᱷᱩᱞ ᱰᱤᱴᱮᱞᱥ ᱮ ᱞᱟᱹᱭ ᱠᱟᱫ ᱛᱟᱵᱚᱱᱟ ᱡᱮ ᱢᱟᱞᱚᱛᱤ ᱢᱩᱨᱢᱩ ᱛᱤᱱᱟᱹᱜ ᱮ ᱥᱟᱹᱦᱤᱭᱟ ᱥᱮ ᱛᱤᱱᱟᱹᱜ ᱮ ᱜᱟᱞᱟᱛᱟ, ᱡᱚᱛᱚ ᱠᱤᱪᱷᱩ ᱱᱩᱭ ᱢᱟᱨᱟᱝᱵᱟ ᱦᱚᱲ ᱜᱮ ᱞᱟᱹᱭ ᱠᱟᱫ ᱛᱟᱵᱚᱱᱟ, ᱟᱸᱡᱚᱢ ᱞᱮᱯᱮ᱾ ᱟᱫᱚ ᱟᱢᱟᱜ ᱡᱟᱭᱜᱟ ᱨᱮ? ᱡᱟᱭᱜᱟ ᱨᱮ᱾ ᱪᱮᱫᱟᱜ ᱮᱢ ᱯᱟᱹᱦᱤᱞ ᱫᱚ ᱢᱟᱱᱮ ᱱᱚᱣᱟ ᱟᱹᱛᱩ ᱨᱮ ᱪᱮᱫ ᱤᱧ ᱢᱮᱱᱟ, ᱥᱤᱠᱠᱷᱤᱛᱚ ᱢᱮᱛᱟᱜ ᱜᱮ ᱵᱟᱝ ᱛᱟᱦᱮᱸ ᱞᱮᱱᱟ᱾ ᱟᱫᱚ ᱵᱟᱞᱮ ᱠᱚ ᱥᱤᱠᱠᱷᱤᱛᱚ ᱵᱟᱝ ᱛᱟᱦᱮᱸ ᱞᱮᱱᱟ, ᱛᱮᱢ ᱫᱟ ᱜᱤᱫᱽᱨᱟᱹ ᱠᱚ ᱢᱟᱱᱮ ᱥᱤᱠᱠᱷᱤᱛᱚ ᱦᱩᱭᱩᱜ ᱢᱟ᱾ ᱢᱟᱱᱮ ᱱᱚᱝᱠᱟᱱᱟᱜ ᱪᱤᱱᱛᱟᱹ ᱵᱷᱟᱵᱽᱱᱟ ᱢᱟᱲᱟᱝ ᱠᱷᱚᱱ ᱜᱮ ᱛᱟᱦᱮᱸ ᱠᱟᱱᱟ ᱡᱮ ᱢᱤᱫᱴᱟᱝ ᱱᱚᱝᱠᱟ ᱚᱲᱟᱜ ᱤᱧ ᱫᱟᱱᱟ ᱥᱮ ᱡᱟᱭᱜᱟᱧ ᱫᱟᱱᱟ ᱡᱟᱛᱮ ᱥᱠᱩᱞ ᱦᱩᱭᱩᱜ ᱢᱟ? ᱢᱟᱱᱮ ᱢᱟᱞᱚᱛᱤ ᱢᱟᱱᱮ ᱤᱭᱟᱹ ᱢᱮᱱ ᱠᱮᱫᱟᱭ, ᱤᱭᱟᱹ ᱠᱟᱠᱟᱭᱟᱜ ᱞᱤᱧ, ᱮ ᱠᱟᱠᱟ, ᱢᱮᱱᱫᱟ ᱯᱟᱲᱦᱟᱣ ᱵᱟᱲᱟᱭᱮᱫ ᱠᱚ ᱛᱟᱦᱮᱸᱫ, ᱢᱟᱱᱮ ᱱᱚᱰᱮ ᱜᱮ ᱯᱟᱲᱦᱟᱣᱮᱫ ᱠᱚ ᱛᱟᱦᱮᱸᱫ᱾ ᱯᱩᱨᱟᱹ ᱢᱮᱱ ᱠᱮᱫᱟᱭ, ᱤᱭᱟᱹ ᱠᱟᱠᱟ, ᱛᱚᱵᱮ ᱱᱚᱣᱟ ᱡᱟᱭᱜᱟᱧ ᱧᱮᱞ ᱮᱫᱟ, ᱛᱚᱢ ᱟᱲᱟᱜᱟ ᱥᱮ? ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ᱾ ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ ᱪᱮᱫᱟᱜ ᱵᱟᱹᱧ ᱟᱲᱟᱜᱟ ᱤᱧ ᱫᱚ? ᱟᱲᱟᱜᱟᱹᱧ ᱢᱮᱱᱫᱟ᱾ ᱟᱫᱚ ᱚᱱᱟ ᱡᱟᱭᱜᱟ ᱫᱚ ᱟᱢᱮᱢ ᱮᱢ ᱠᱟᱫᱮ, ᱱᱚᱰᱮ ᱚᱲᱟᱜ ᱠᱚ ᱵᱮᱱᱟᱣ ᱯᱮ ᱢᱟ ᱟᱨ ᱯᱟᱲᱦᱟᱣ ᱠᱚᱣᱟ ᱯᱮ᱾ ᱯᱟᱲᱦᱟᱣ, ᱦᱮᱸ᱾ ᱟᱪᱪᱷᱟ, ᱟᱪᱪᱷᱟ᱾ ᱢᱟᱱᱮ ᱱᱟᱯᱟᱭ ᱛᱮᱠᱚ ᱱᱤᱛᱚᱜ ᱚᱲᱟᱜ ᱫᱚ ᱵᱮᱱᱟᱣ ᱨᱮᱰᱤ ᱠᱟᱱᱟ? ᱨᱮᱰᱤ ᱠᱟᱱᱟ᱾ ᱟᱪᱪᱷᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱜᱮ ᱠᱟᱱᱟ ᱵᱤᱱ? ᱦᱮᱸ᱾ ᱦᱮᱸ? ᱟᱹᱵᱤᱱᱟᱜ ᱧᱩᱛᱩᱢ ᱪᱮᱫ? ᱥᱩᱫᱷᱤᱨ ᱢᱩᱨᱢᱩ᱾ ᱥᱩᱫᱷᱤᱨ ᱢᱩᱨᱢᱩ᱾ ᱱᱚᱰᱮ ᱡᱮ ᱢᱟᱞᱚᱛᱤ ᱯᱟᱲᱦᱟᱣᱮᱫ ᱠᱚᱫᱚ, ᱱᱚᱣᱟ ᱫᱚ ᱟᱡᱛᱮ ᱯᱟᱲᱦᱟᱣᱮᱫ ᱠᱚᱣᱟ ᱥᱮ ᱟᱹᱛᱩ ᱦᱚᱲᱟᱜ ᱜᱚᱲᱚ ᱢᱮᱱᱟᱜᱼᱟ? ᱢᱟᱱᱮ ᱟᱹᱛᱩ ᱦᱚᱲ ᱦᱚᱸ ᱢᱟᱱᱮ ᱞᱟᱦᱟ ᱛᱮᱫᱚ ᱠᱟᱹᱴᱤᱡ ᱜᱚᱲᱚ ᱛᱟᱦᱮᱸ ᱞᱮᱱᱟ, ᱛᱚ ᱟᱡ ᱛᱮᱜᱮ ᱢᱟᱱᱮ ᱜᱚᱲᱚ ᱠᱟᱛᱮᱫ ᱯᱟᱲᱦᱟᱣ ᱫᱚ ᱦᱩᱭᱩᱜ ᱠᱟᱱᱟ᱾ ᱢᱟᱱᱮ ᱯᱳᱭᱞᱳ ᱫᱚ ᱟᱡ ᱜᱮ ᱥᱴᱟᱨᱴ ᱞᱮᱫᱟ? ᱦᱮᱸ, ᱟᱡ ᱜᱮ ᱥᱴᱟᱨᱴ ᱞᱮᱫᱟ᱾ ᱟᱭᱟᱜ ᱚᱲᱟᱜ ᱨᱮᱭ ᱯᱟᱲᱦᱟᱣ ᱠᱚ ᱛᱟᱦᱮᱸᱫ᱾ ᱯᱟᱲᱦᱟᱣᱮᱫ ᱠᱚ ᱛᱟᱦᱮᱸᱫ᱾ ᱛᱟᱨᱯᱚᱨᱮ ᱫᱟᱨᱮ ᱵᱩᱴᱟᱹ ᱨᱮ? ᱫᱟᱨᱮ ᱵᱩᱴᱟᱹ ᱨᱮ᱾ ᱛᱟᱨᱯᱚᱨᱮ ᱚᱲᱟᱜ ᱡᱚᱠᱷᱚᱱᱮ ᱵᱮᱱᱟᱣᱟ, ᱩᱱ ᱥᱚᱢᱚᱭ ᱯᱮ ᱜᱚᱲᱚ ᱞᱮᱱᱟ? ᱜᱚᱲᱚ ᱞᱮᱱᱟ, ᱦᱮᱸ᱾ ᱟᱪᱪᱷᱟ, ᱟᱪᱪᱷᱟ᱾ ᱪᱮᱫ ᱠᱚᱯᱮ ᱜᱚᱲᱚ ᱞᱮᱱᱟ? ᱚᱲᱟᱜ ᱵᱮᱱᱟᱣ ᱜᱚᱲᱚ ᱥᱮ ᱯᱩᱭᱥᱟᱹ ᱠᱟᱹᱣᱰᱤ ᱠᱚᱯᱮ ᱮᱢᱟᱫᱮ ᱛᱟᱦᱮᱸᱫ? ᱵᱟᱝ, ᱚᱲᱟᱜ ᱵᱮᱱᱟᱣ ᱜᱚᱲᱚ ᱜᱮ᱾ ᱟᱪᱪᱷᱟ, ᱟᱪᱪᱷᱟ᱾ ᱚᱲᱟᱜ ᱵᱮᱱᱟᱣ ᱜᱚᱲᱚ ᱜᱮ᱾ ᱱᱚᱜᱼᱚᱭ ᱡᱮ ᱱᱤᱛᱚᱜ ᱡᱟᱦᱟᱸ ᱞᱮᱠᱟ ᱟᱸᱡᱚᱢᱚᱜ ᱠᱟᱱᱟ ᱡᱮ ᱱᱚᱰᱮ ᱜᱤᱫᱽᱨᱟᱹ ᱵᱟᱯᱮ ᱠᱳᱞᱮᱫ ᱠᱚᱣᱟ ᱞᱟᱹᱭ ᱫᱟᱠᱚ, ᱪᱮᱫᱟᱜ ᱵᱟᱯᱮ ᱠᱳᱞᱮᱫ ᱠᱚᱣᱟ? ᱟᱫᱚ ᱚᱱᱟ ᱫᱚ ᱪᱤᱠᱟᱹ ᱛᱮᱞᱟᱝ ᱢᱮᱱ ᱦᱚᱪᱚ ᱠᱮᱭᱟ? ᱜᱤᱫᱽᱨᱟᱹ ᱮᱠᱫᱚᱢ ᱮᱠᱟᱞ ᱜᱮ ᱵᱟᱠᱚ ᱪᱟᱞᱟᱜ ᱠᱟᱱᱟ᱾ ᱵᱟᱝ᱾ ᱦᱮᱸ ᱥᱟᱨ, ᱜᱤᱫᱽᱨᱟᱹ ᱫᱚ ᱮᱠᱫᱚᱢ ᱜᱮ ᱵᱟᱠᱚ ᱠᱩᱞᱮᱫ ᱠᱚᱣᱟ᱾ ᱟᱪᱪᱷᱟ, ᱟᱪᱪᱷᱟ᱾ ᱛᱚ ᱭᱟᱨ ᱜᱟᱛᱮ ᱠᱚ, ᱡᱟᱦᱟᱸ ᱱᱚᱰᱮ ᱢᱟᱨᱟᱝᱵᱟ ᱦᱚᱲᱮ ᱞᱟᱹᱭ ᱠᱮᱫ ᱛᱟᱵᱚᱱᱟ ᱡᱮ ᱱᱚᱰᱮ ᱚᱱᱟ ᱥᱠᱩᱞᱴᱟᱜ, ᱥᱠᱩᱞ ᱵᱮᱱᱟᱣ ᱠᱟᱱᱟ, ᱚᱱᱟ ᱡᱟᱭᱜᱟ ᱫᱚ ᱟᱭᱟᱜ ᱠᱟᱱ ᱜᱮᱭᱟ᱾ ᱟᱨ ᱚᱸᱰᱮ ᱫᱚ ᱱᱩᱭ ᱢᱟᱞᱚᱛᱤ ᱢᱩᱨᱢᱩᱭ ᱨᱤᱠᱩᱭᱮᱥᱴ ᱞᱮᱫᱮᱭᱟ, ᱚᱱᱟ ᱤᱭᱟᱹᱛᱮ ᱱᱩᱭ ᱫᱚ ᱢᱟᱱᱮ ᱚᱱᱟ ᱩᱱᱤ ᱢᱟᱨᱟᱝᱵᱟ ᱟᱭᱟᱜ ᱡᱟᱭᱜᱟᱭ ᱫᱟᱱ ᱠᱮᱫᱟ ᱩᱱᱠᱩ ᱥᱠᱩᱞ ᱜᱤᱫᱽᱨᱟᱹ ᱞᱟᱹᱜᱤᱫ᱾ ᱛᱚ ᱜᱟᱛᱮ ᱠᱚ, ᱩᱱᱤ ᱢᱟᱨᱟᱝᱵᱟ ᱟᱡ ᱱᱤᱡᱮ ᱜᱮ ᱞᱟᱹᱭᱮᱫ ᱠᱟᱱᱟ ᱡᱮ ᱚᱱᱟ ᱡᱟᱦᱟᱸ ᱥᱠᱩᱞ ᱠᱚ ᱵᱮᱱᱟᱣ ᱠᱟᱫᱟ, ᱚᱱᱟ ᱫᱚ ᱟᱹᱛᱩ ᱦᱚᱲ ᱢᱤᱞᱮ, ᱡᱚᱛᱚ ᱦᱚᱲ ᱢᱤᱞᱮ ᱠᱚ ᱵᱮᱱᱟᱣ ᱠᱟᱫᱟ, ᱥᱮ ᱩᱱᱠᱩ ᱡᱚᱛᱚ ᱦᱚᱲ ᱠᱚ ᱜᱚᱲᱚ ᱠᱟᱫᱮᱭᱟ ᱚᱱᱟ ᱥᱠᱩᱞ ᱵᱮᱱᱟᱣ ᱞᱟᱹᱜᱤᱫ ᱛᱮ᱾ ᱟᱨ ᱱᱚᱰᱮ ᱱᱩᱭ ᱚᱱᱤᱞ ᱪᱚᱸᱫᱽᱨᱚ ᱢᱟᱨᱰᱤ ᱱᱩᱭ ᱢᱮᱱᱮᱫ ᱠᱟᱱᱟ ᱵᱚᱞᱮ ᱡᱮ ᱱᱤᱭᱟᱹ ᱠᱟᱛᱷᱟ ᱫᱚ ᱮᱲᱮ ᱜᱮᱭᱟ, ᱟᱹᱛᱩ ᱦᱚᱲ ᱢᱤᱞᱮ ᱫᱚ ᱵᱟᱠᱚ ᱵᱮᱱᱟᱣ ᱠᱟᱫᱟ, ᱵᱮᱱᱟᱣ ᱠᱟᱫᱟ ᱩᱱᱤ ᱚᱠᱚᱭᱴᱟᱜ ᱟᱡᱨᱮᱱ ᱫᱤᱠᱩ ᱠᱚᱲᱟ, ᱩᱱᱤ ᱡᱮ ᱴᱟᱠᱟ ᱮᱢ ᱠᱟᱛᱮ ᱵᱷᱤᱰᱤᱭᱳᱭ ᱵᱮᱱᱟᱣᱮᱫ ᱠᱟᱱᱟ, ᱱᱩᱭ ᱢᱟᱞᱚᱛᱤ ᱢᱩᱨᱢᱩ ᱵᱟᱨᱮᱛᱮ ᱩᱞᱴᱟᱹ ᱯᱟᱞᱴᱟ ᱥᱮ ᱢᱟᱞᱚᱛᱤ ᱢᱩᱨᱢᱩ ᱵᱟᱫᱱᱟᱢ ᱨᱮᱭᱟᱜ ᱪᱮᱥᱴᱟᱭᱮᱫ ᱠᱟᱱᱟ᱾ ᱟᱫᱚ ᱩᱱᱤᱭᱟᱜ ᱱᱩᱭ ᱚᱱᱤᱞ ᱪᱚᱸᱫᱽᱨᱚ ᱢᱟᱨᱰᱤ ᱵᱟᱲᱟᱭᱟ, ᱱᱩᱭ ᱵᱚᱠᱟ᱾ ᱟᱵᱮ ᱠᱷᱚᱠᱨᱚ ᱵᱚᱦᱚᱜ ᱦᱟᱲᱟᱢ ᱴᱚᱭᱟ, ᱟᱢ ᱱᱤᱭᱟᱹ ᱠᱟᱛᱷᱟ ᱜᱮ ᱢᱮᱢᱮᱱ ᱥᱟᱱᱟᱧ ᱠᱟᱱᱟ ᱡᱮ ᱩᱱᱤ ᱥᱚᱢᱟᱡᱽ ᱞᱟᱹᱜᱤᱫ ᱤᱱᱟᱹᱜ ᱠᱤᱪᱷᱩᱭ ᱪᱤᱠᱟᱹᱭᱮᱫ ᱠᱟᱱᱟ, ᱡᱮ ᱥᱚᱢᱟᱡᱽ ᱜᱚᱜᱚ ᱢᱮᱱᱛᱮ ᱡᱚᱛᱚ ᱦᱚᱲ ᱵᱚᱱ ᱪᱤᱱᱦᱟᱹᱣᱮ ᱠᱟᱱᱟ, ᱡᱮ ᱥᱚᱢᱟᱡᱽ ᱞᱟᱹᱜᱤᱫ ᱛᱮ ᱥᱚᱢᱟᱡᱽ ᱨᱮᱱ ᱜᱤᱫᱽᱨᱟᱹ ᱥᱤᱠᱠᱷᱤᱛᱚᱜ ᱞᱟᱹᱜᱤᱫ ᱛᱮ ᱤᱱᱟᱹᱜ ᱪᱮᱥᱴᱟ ᱨᱮ ᱢᱮᱱᱟᱭᱟ, ᱟᱨ ᱟᱢ ᱱᱩᱭ ᱱᱤᱱᱟᱹᱜ ᱮᱢ ᱵᱟᱫᱱᱟᱢ ᱫᱮ ᱠᱟᱱᱟ, ᱡᱟᱦᱟᱸ ᱫᱚ ᱩᱱᱤ ᱟᱡᱨᱮᱱ ᱜᱤᱫᱽᱨᱟᱹ, 2 ᱢᱟᱥ ᱨᱮᱱ ᱜᱤᱫᱽᱨᱟᱹ ᱦᱚᱵᱚᱨ ᱠᱟᱛᱮ ᱩᱱᱤ 6ᱴᱟ ᱨᱮ ᱵᱮᱨᱮᱫ ᱠᱟᱛᱮ ᱯᱟᱲᱦᱟᱣ ᱠᱚᱜᱮᱭᱟ, 6ᱴᱟ ᱨᱮ, ᱢᱟᱱᱮ ᱫᱟᱠᱟ ᱦᱚᱸ ᱯᱟᱥᱮᱡ ᱵᱟᱭ ᱡᱚᱢ ᱜᱮᱭᱟ᱾ ᱨᱮᱸᱜᱮᱡ ᱛᱮ ᱩᱱᱤ ᱟᱡᱨᱮᱱ 2 ᱢᱟᱥ ᱨᱮᱱ ᱜᱤᱫᱽᱨᱟᱹ ᱦᱚᱵᱚᱨ ᱠᱟᱛᱮ ᱩᱱᱤ 100 ᱴᱤ ᱜᱟᱱ ᱜᱤᱫᱽᱨᱟᱹ ᱚᱞ ᱪᱤᱠᱤ ᱥᱟᱶᱛᱮ ᱵᱟᱝᱞᱟ, ᱤᱝᱞᱤᱥ ᱡᱚᱛᱚᱭ ᱯᱟᱲᱦᱟᱣ ᱠᱚᱜᱮᱭᱟᱭ᱾ ᱛᱤᱱᱟᱹᱜ ᱢᱚᱡᱽ ᱠᱟᱹᱢᱤ ᱨᱮ ᱯᱷᱮᱰ ᱠᱟᱱᱟᱭ, ᱟᱨ ᱟᱢ ᱱᱩᱭ ᱱᱤᱝᱠᱟ ᱵᱟᱫᱱᱟᱢ ᱠᱟᱛᱮ ᱴᱟᱠᱟ ᱞᱳᱵᱷᱤᱢ ᱢᱮᱛᱟᱭ ᱠᱟᱱᱟ, ᱟᱨᱦᱚᱸᱢ ᱢᱮᱛᱟᱭ ᱠᱟᱱᱟ ᱮᱲᱮ ᱠᱟᱛᱷᱟᱭ ᱨᱚᱲᱮᱫ ᱠᱟᱱᱟᱭ, ᱱᱤᱝᱠᱟ ᱱᱤᱝᱠᱟ ᱵᱟᱫᱱᱟᱢ ᱥᱮ ᱟᱢ ᱚᱯᱚᱢᱟᱱ ᱨᱮᱭᱟᱜ ᱮᱢ ᱪᱮᱥᱴᱟᱭᱮᱫ ᱠᱟᱱᱟ᱾ ᱥᱟᱹᱨᱤᱜᱮ ᱟᱢ ᱢᱟᱱᱮ ᱱᱩᱭ ᱧᱩᱛᱩᱢ ᱛᱮ ᱪᱮᱫᱟᱜ ᱠᱚᱞᱚᱝᱠᱚᱢ ᱯᱷᱮᱞᱟᱣᱮᱫ ᱠᱟᱱᱟ ᱱᱤᱭᱟᱹ ᱥᱟᱱᱛᱟᱲ ᱥᱚᱢᱟᱡᱽ ᱨᱮ?